ᱥᱟᱱᱟᱢ ᱠᱚ ᱡᱚᱦᱟᱨ, ᱡᱚᱭ ᱢᱟᱹᱥᱤ᱾ ᱛᱮᱦᱮᱧ ᱟᱨ ᱢᱤᱫᱴᱮᱱ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚ ᱟᱵᱚ ᱥᱟᱱᱟᱢ ᱠᱚᱵᱚ ᱟᱸᱡᱚᱢ ᱟᱠᱟᱫᱼᱟ ᱟᱨ ᱵᱚ ᱧᱮᱞ ᱟᱠᱟᱫ ᱜᱮᱭᱟ ᱡᱮ ᱪᱟᱞᱟᱣᱱᱟᱜ ᱫᱤᱱ ᱠᱚᱨᱮ ᱡᱟᱦᱟᱸ ᱢᱤᱫ ᱚᱰᱤᱭᱳ ᱠᱚᱞ ᱩᱛᱤ ᱥᱩᱛᱤ ᱜᱮ ᱵᱷᱟᱭᱨᱟᱞ ᱞᱮᱱ ᱛᱟᱦᱮᱸᱫ, ᱡᱟᱦᱟᱸ ᱫᱚ ᱢᱤᱫ ᱢᱟᱹᱥᱤ ᱵᱚᱭᱦᱟ, ᱡᱟᱦᱟᱸ ᱫᱚ ᱢᱟᱨᱟᱝ ᱵᱩᱨᱩ ᱥᱚᱭᱛᱟᱱ ᱠᱟᱱᱟᱭ ᱢᱮᱱᱛᱮ, ᱡᱟᱦᱟᱸ ᱫᱚ ᱟᱨ ᱞᱩᱥᱤᱯᱷᱚᱨ ᱥᱟᱞᱟᱜ ᱮ ᱛᱩᱞᱚᱱᱟ ᱟᱠᱟᱫᱮᱭᱟ ᱥᱮ ᱥᱚᱭᱛᱟᱱ ᱥᱟᱞᱟᱜ ᱮ ᱛᱩᱞᱚᱱᱟ ᱟᱠᱟᱫᱮᱭᱟ ᱢᱮᱱᱛᱮ ᱡᱟᱦᱟᱸ ᱟᱡᱟᱜ ᱥᱴᱮᱴᱢᱮᱱᱴ ᱨᱮ ᱟᱨ ᱥᱚᱫᱚᱨ ᱟᱠᱟᱱᱟ᱾ ᱟᱨ ᱚᱱᱟ ᱤᱫᱤ ᱠᱟᱛᱮ ᱟᱭᱢᱟ ᱦᱚᱲ ᱟᱨ ᱚᱱᱟᱨᱮ ᱡᱟᱦᱟᱸ ᱫᱚ ᱡᱟᱦᱟᱸᱭ ᱠᱚ ᱮᱱᱛᱮ ᱥᱟᱱᱛᱟᱲ ᱥᱚᱢᱟᱡᱽ ᱨᱮᱱ ᱡᱟᱦᱟᱸᱭ ᱠᱚᱫᱚ ᱢᱟᱨᱟᱝ ᱵᱩᱨᱩ ᱵᱟᱝᱫᱚ ᱡᱟᱦᱟᱸᱭ ᱠᱚ ᱟᱠᱚᱭᱤᱡ ᱵᱷᱚᱜᱚᱵᱟᱱ ᱥᱮ ᱟᱠᱚᱭᱤᱡ ᱵᱚᱸᱜᱟ ᱢᱮᱱᱛᱮ ᱠᱚ ᱢᱟᱱᱟᱣ ᱟᱹᱜᱩ ᱟᱠᱟᱫᱮᱭᱟ, ᱛᱚ ᱩᱱᱤ ᱪᱮᱛᱟᱱ ᱨᱮ ᱡᱟᱦᱟᱸ ᱞᱮᱠᱟ ᱱᱚᱝᱠᱟᱱᱟᱜ ᱠᱟᱛᱷᱟ ᱪᱮᱫ ᱡᱮᱛᱮ ᱵᱮᱲᱮ ᱨᱚᱲ ᱟᱠᱟᱫ, ᱚᱱᱟ ᱤᱫᱤ ᱠᱟᱛᱮ ᱟᱭᱢᱟ ᱴᱨᱚᱞ, ᱚᱱᱟ ᱥᱟᱞᱟᱜ ᱛᱮ ᱦᱩᱭ ᱫᱟᱲᱮᱭᱟᱜᱼᱟ ᱛᱤᱱᱟᱹᱜ ᱜᱟᱱ ᱞᱤᱜᱟᱞ ᱮᱠᱥᱚᱱ ᱦᱚᱸᱠᱚ ᱦᱟᱛᱟᱣ ᱟᱠᱟᱫ, ᱢᱮᱱᱠᱷᱟᱱ ᱚᱱᱟ ᱨᱮᱭᱟᱜ ᱡᱟᱱᱠᱟᱨᱤ ᱤᱧ ᱴᱷᱮᱱ ᱵᱟᱹᱱᱩᱜ ᱟᱹᱱᱤᱡ᱾ ᱢᱮᱱᱠᱷᱟᱱ ᱡᱟᱦᱟᱸ ᱫᱚ ᱥᱟᱹᱨᱤᱜᱮ ᱱᱚᱣᱟ ᱢᱤᱫᱴᱟᱝ ᱟᱹᱰᱤ ᱢᱟᱨᱟᱝ ᱵᱤᱥᱚᱭ ᱠᱟᱱᱟ ᱛᱮᱦᱮᱧ᱾ ᱟᱨ ᱟᱹᱰᱤ ᱜᱟᱱ ᱥᱚᱢᱚᱭ ᱨᱮ ᱟᱵᱚ ᱠᱚ ᱢᱟᱹᱥᱤ ᱵᱚᱭᱦᱟ ᱠᱟᱛᱮ ᱥᱮ ᱢᱟᱹᱥᱤ ᱦᱚᱲ ᱠᱚ ᱞᱟᱹᱜᱤᱫ ᱛᱮ ᱢᱤᱫᱴᱟᱝ ᱟᱹᱰᱤ ᱡᱚᱨᱩᱨᱤ ᱵᱤᱥᱚᱭ ᱠᱟᱱᱟ ᱱᱚᱣᱟ ᱡᱮ ᱟᱵᱚ ᱠᱚ ᱪᱮᱫ ᱵᱚ ᱨᱚᱲᱮᱫᱼᱟ᱾ ᱟᱨ ᱚᱱᱟ ᱨᱚᱲ ᱯᱟᱹᱪᱷᱞᱟᱹ ᱨᱮ ᱥᱟᱹᱨᱤᱜᱮ ᱚᱱᱟ ᱴᱷᱤᱠ ᱠᱟᱱᱟ ᱥᱮ ᱵᱟᱝᱟ, ᱞᱤᱜᱟᱞᱤ ᱦᱚᱸ ᱟᱨ ᱞᱚᱡᱤᱠᱟᱞᱤ ᱦᱚᱸ, ᱟᱨ ᱡᱟᱦᱟᱸ ᱫᱚ ᱵᱤᱵᱽᱞᱤᱠᱟᱞᱤ, ᱢᱮᱱᱫᱚ ᱵᱟᱭᱵᱮᱞ ᱟᱫᱷᱟᱨᱤᱛ ᱠᱟᱱᱟ ᱥᱮ ᱵᱟᱝᱟ, ᱚᱱᱟ ᱦᱚᱸ ᱵᱟᱲᱟᱭ ᱡᱚᱝ ᱡᱚᱨᱩᱨᱤ ᱠᱟᱱᱟ᱾ ᱛᱮᱦᱮᱧ ᱟᱹᱰᱤᱜᱟᱱ ᱥᱚᱢᱚᱭ ᱨᱮ ᱛᱮᱦᱮᱧ ᱡᱟᱦᱟᱸ ᱫᱚ ᱤᱥᱥᱚᱨᱟᱜ ᱜᱮᱭᱟᱱ, ᱢᱮᱱᱫᱚ ᱵᱟᱭᱵᱮᱞ ᱨᱮᱭᱟᱜ ᱚᱫᱷᱩᱨᱟ ᱜᱮᱭᱟᱱ ᱤᱫᱤ ᱠᱟᱛᱮ ᱟᱭᱢᱟ ᱯᱨᱚᱠᱟᱨ ᱚᱱᱠᱟᱱ ᱵᱤᱥᱚᱭ ᱛᱮᱦᱮᱧ ᱢᱟᱹᱥᱤ ᱥᱚᱢᱟᱡᱽ ᱨᱮᱦᱚᱸ ᱯᱨᱚᱪᱚᱞᱤᱛ ᱢᱮᱱᱟᱜ ᱜᱮᱭᱟ᱾ ᱛᱚ ᱚᱱᱟ ᱤᱫᱤ ᱠᱟᱛᱮ ᱟᱭᱢᱟ ᱥᱚᱢᱚᱭ ᱨᱮ ᱡᱟᱦᱟᱸ ᱫᱚ ᱢᱟᱹᱥᱤ ᱠᱚ ᱟᱵᱚ ᱵᱟᱵᱚ ᱪᱮᱫᱚᱜᱚᱜᱼᱟ, ᱡᱟᱦᱟᱸ ᱯᱷᱚᱞ ᱨᱮ ᱛᱮᱦᱮᱧ ᱟᱹᱰᱤᱜᱟᱱ ᱥᱚᱢᱚᱭ ᱨᱮ ᱟᱵᱚ ᱠᱚ ᱱᱚᱝᱠᱟᱱ ᱵᱤᱥᱚᱭ ᱠᱚ ᱡᱟᱦᱟᱸ ᱫᱚ ᱥᱟᱢᱱᱟ ᱞᱟᱹᱜᱤᱫ ᱛᱮ ᱛᱮᱦᱮᱧ ᱥᱚᱢᱟᱡᱽ ᱨᱮᱵᱚ ᱥᱟᱢᱱᱟᱭᱮᱫᱼᱟ᱾ ᱫᱚ ᱟᱥᱚᱞ ᱵᱤᱥᱚᱭ ᱫᱚ ᱱᱚᱣᱟ ᱠᱟᱱᱟ, ᱡᱟᱦᱟᱸ ᱫᱚ ᱟᱫᱽᱫᱚ ᱢᱚᱱᱰᱚᱲᱤ, ᱢᱮᱱᱫᱚ ᱡᱟᱦᱟᱸᱭ ᱮᱛᱚᱦᱚᱵ ᱨᱮ ᱢᱟᱹᱥᱤ ᱠᱚ, ᱡᱟᱦᱟᱸ ᱡᱤᱥᱩ ᱢᱟᱹᱥᱤ ᱨᱮᱱ ᱪᱮᱞᱟ ᱠᱚ, ᱛᱤᱥ ᱨᱮᱦᱚᱸ ᱮᱴᱟᱜ ᱵᱚᱸᱜᱟ ᱵᱩᱨᱩ ᱥᱮ ᱮᱴᱟᱜ ᱵᱷᱚᱜᱚᱵᱟᱱ ᱤᱥᱥᱚᱨ ᱠᱚ ᱨᱮᱭᱟᱜ ᱵᱤᱨᱩᱫᱷ ᱛᱮᱫᱚ ᱵᱟᱠᱚ ᱨᱚᱲ ᱟᱠᱟᱫᱼᱟ᱾ ᱢᱮᱱᱠᱷᱟᱱ ᱩᱱᱠᱩ ᱫᱚ ᱡᱤᱥᱩ ᱢᱟᱹᱥᱤ ᱡᱮ ᱢᱚᱥᱤᱦᱚ ᱥᱮ ᱵᱟᱵᱟᱧᱪᱟᱣᱤᱡ ᱠᱟᱱᱟ, ᱚᱱᱟ ᱯᱨᱚᱢᱟᱱ ᱥᱟᱞᱟᱜ ᱛᱮ ᱩᱱᱠᱩ ᱚᱱᱟ ᱵᱷᱟᱜᱮ ᱥᱚᱢᱵᱟᱫ ᱠᱚ ᱯᱨᱚᱪᱟᱨᱮᱫ ᱛᱟᱦᱮᱸᱫ᱾ ᱟᱨ ᱩᱱᱠᱩ ᱱᱚᱣᱟ ᱦᱚᱸᱠᱚ ᱯᱨᱚᱪᱟᱨᱮᱫ ᱛᱟᱦᱮᱸᱫ ᱡᱮ ᱥᱟᱱᱟᱢ ᱢᱟᱱᱣᱟ ᱡᱮᱢᱚᱱ ᱡᱤᱣᱤᱫ ᱤᱥᱥᱚᱨ ᱴᱷᱮᱱ ᱠᱚ ᱟᱹᱪᱩᱨᱚᱜ᱾ ᱛᱚ ᱩᱱᱠᱩ ᱚᱱᱟ ᱠᱚ ᱯᱨᱚᱪᱟᱨᱮᱫ ᱛᱟᱦᱮᱸᱫ᱾ ᱢᱮᱱᱠᱷᱟᱱ ᱡᱟᱦᱟᱸᱭ ᱤᱥᱥᱚᱨ ᱥᱮ ᱵᱷᱚᱜᱚᱵᱟᱱ ᱥᱮ ᱫᱮᱵᱟ ᱫᱮᱵᱤ ᱵᱤᱨᱩᱫᱷ ᱛᱮᱫᱚ ᱟᱨ ᱩᱝᱜᱩᱞᱤ ᱵᱟᱠᱚ ᱫᱮᱠᱷᱟᱣᱮᱫ ᱛᱟᱦᱮᱸᱫ᱾ ᱢᱮᱱᱠᱷᱟᱱ ᱛᱮᱦᱮᱧᱟᱜ ᱥᱚᱢᱚᱭ ᱨᱮ ᱦᱩᱭ ᱫᱟᱲᱮᱭᱟᱜ ᱛᱮᱦᱮᱧ ᱢᱟᱹᱥᱤ ᱦᱚᱲᱟᱜ ᱚᱜᱽᱜᱟᱱᱚᱛᱟ ᱠᱟᱨᱚᱱ, ᱦᱩᱭ ᱫᱟᱲᱮᱭᱟᱜᱼᱟ ᱢᱟᱹᱥᱤ ᱦᱚᱲᱟᱜ ᱟᱫᱷᱟ, ᱟᱨ ᱟᱹᱰᱤᱜᱟᱱ ᱢᱟᱹᱥᱤ ᱦᱚᱲ ᱡᱟᱦᱟᱸ ᱫᱚ ᱛᱮᱦᱮᱧ ᱫᱚ ᱚᱱᱠᱟᱱ ᱠᱚ ᱢᱮᱱᱟᱜ ᱠᱚᱣᱟ ᱡᱟᱦᱟᱸ ᱫᱚ ᱵᱩᱲᱵᱚᱠ ᱢᱮᱱᱛᱮ ᱦᱚᱸ ᱵᱚ ᱞᱟᱹᱭ ᱫᱟᱲᱮᱭᱟᱠᱚᱣᱟ, ᱡᱟᱦᱟᱸᱭ ᱠᱚ ᱛᱮᱦᱮᱧ ᱟᱠᱚᱣᱟᱜ ᱱᱚᱞᱮᱡᱽ ᱵᱟᱠᱚ ᱜᱨᱳᱛᱷᱟ, ᱡᱟᱦᱟᱸ ᱯᱚᱨᱮ ᱛᱮᱦᱮᱧ ᱡᱟᱦᱟᱸ ᱫᱚ ᱱᱚᱱ ᱵᱤᱵᱽᱞᱤᱠᱟᱞ ᱥᱴᱮᱴᱢᱮᱱᱴ ᱥᱟᱞᱟᱜ ᱛᱮ ᱟᱭᱢᱟ ᱵᱤᱥᱚᱭ ᱛᱮᱦᱮᱧ ᱵᱷᱨᱟᱱᱛᱚ ᱞᱮᱠᱟᱱᱟᱜ ᱠᱟᱛᱷᱟ ᱦᱚᱸᱠᱚ ᱨᱚᱲᱟ᱾ ᱛᱚ ᱚᱱᱟᱛᱮ ᱱᱚᱣᱟ ᱵᱷᱤᱰᱤᱭᱳ ᱨᱮᱭᱟᱜ ᱩᱫᱽᱫᱮᱥᱥᱚ ᱱᱚᱣᱟ ᱠᱟᱱ ᱜᱮᱭᱟ ᱡᱮ ᱛᱮᱦᱮᱧ ᱡᱟᱦᱟᱱᱟᱜ ᱜᱮᱵᱚ ᱨᱚᱲᱮᱜᱼᱟ, ᱟᱨ ᱚᱱᱟ ᱫᱚ ᱥᱟᱹᱨᱤᱜᱮ ᱯᱟᱹᱦᱤᱞ ᱵᱤᱥᱚᱭ ᱟᱵᱚ ᱠᱚ ᱫᱷᱮᱭᱟᱱ ᱦᱩᱭᱩᱜᱼᱟ ᱡᱮ ᱚᱱᱟ ᱫᱚ ᱵᱤᱵᱽᱞᱤᱠᱟᱞ ᱠᱟᱱᱟ ᱥᱮ ᱵᱟᱝᱟ, ᱢᱮᱱᱫᱚ ᱤᱥᱥᱚᱨᱟᱜ ᱵᱚᱪᱚᱱ ᱟᱫᱷᱟᱨᱤᱛ ᱠᱟᱱᱟ ᱥᱮ ᱵᱟᱝᱟ᱾ ᱟᱨ ᱫᱚᱥᱟᱨ ᱵᱤᱥᱚᱭ ᱫᱚ ᱪᱮᱫ ᱚᱱᱟ ᱫᱚ ᱞᱤᱜᱟᱞᱤ ᱥᱟᱹᱦᱤ ᱠᱟᱱᱟ ᱠᱤ? ᱛᱮᱦᱮᱧ ᱡᱩᱫᱤ ᱢᱤᱫᱴᱟᱝ ᱠᱟᱛᱷᱟᱧ ᱨᱚᱲᱮᱜᱼᱟ, ᱥᱟᱹᱨᱤᱜᱮ ᱛᱚ ᱦᱟᱸᱜ ᱛᱮᱦᱮᱧ ᱚᱱᱟ ᱞᱤᱜᱟᱞᱤ ᱠᱟᱱᱟ ᱛᱚ? ᱟᱨ ᱛᱮᱥᱟᱨᱟᱜ ᱫᱚ ᱦᱩᱭᱩᱜ ᱠᱟᱱᱟ ᱡᱮ ᱡᱟᱦᱟᱸ ᱫᱚ ᱞᱚᱡᱤᱠᱟᱞᱤ ᱦᱚᱸ ᱟᱵᱚ ᱠᱚ ᱧᱮᱞ ᱦᱩᱭᱩᱜᱼᱟ ᱡᱮ ᱚᱱᱟ ᱛᱤᱱᱟᱹᱜ ᱥᱟᱹᱦᱤ ᱠᱟᱱᱟ ᱢᱮᱱᱛᱮ᱾ ᱡᱟᱦᱟᱸ ᱛᱤᱱᱟᱹᱜ ᱜᱮ ᱢᱟᱹᱥᱤ ᱦᱚᱲ ᱠᱚ ᱟᱨ ᱱᱚᱣᱟ ᱵᱷᱤᱰᱤᱭᱳ ᱵᱚ ᱧᱮᱞᱮᱜᱼᱟ, ᱛᱚ ᱟᱯᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ ᱡᱮ ᱠᱚᱢ ᱥᱮ ᱠᱚᱢ ᱤᱥᱥᱚᱨᱟᱜ ᱥᱟᱹᱨᱤᱭᱟᱜ ᱵᱚᱪᱚᱱ, ᱢᱮᱱᱫᱚ ᱥᱟᱹᱨᱤ ᱜᱮᱭᱟᱱ, ᱤᱥᱥᱚᱨᱟᱜ ᱜᱮᱭᱟᱱ ᱛᱮᱵᱚ ᱯᱚᱨᱤᱯᱚᱠᱠᱚᱜ ᱢᱟ᱾ ᱚᱱᱟ ᱥᱟᱶᱛᱮ ᱡᱮᱢᱚᱱ ᱵᱚ ᱵᱟᱰᱟᱭ ᱫᱟᱲᱮᱭᱟᱜ ᱢᱟ ᱡᱮ ᱥᱟᱹᱨᱤ ᱞᱮᱠᱟᱛᱮ, ᱥᱚᱴᱷᱤᱠ ᱞᱮᱠᱟᱛᱮ ᱵᱷᱟᱜᱮ ᱥᱚᱢᱵᱟᱫ ᱞᱟᱹᱭ, ᱟᱨ ᱚᱱᱟ ᱥᱟᱞᱟᱜ ᱛᱮ ᱟᱵᱚ ᱠᱚ ᱡᱮᱢᱚᱱ ᱢᱤᱫᱴᱮᱱ ᱱᱚᱞᱮᱡᱮᱵᱚᱞ, ᱢᱮᱱᱫᱚ ᱢᱤᱫᱴᱮᱱ ᱪᱟᱞᱟᱠ ᱪᱚᱛᱩᱨ ᱥᱟᱞᱟᱜ ᱛᱮ ᱟᱨ ᱵᱷᱟᱜᱮ ᱥᱚᱢᱵᱟᱫ ᱨᱤᱯᱨᱮᱡᱮᱱᱴ ᱨᱮᱭᱟᱜ ᱡᱮᱢᱚᱱ ᱚᱱᱠᱟ ᱵᱚ ᱠᱟᱹᱢᱤ ᱢᱟ᱾ ᱪᱮᱫᱟᱜ ᱥᱮ ᱛᱮᱦᱮᱧ ᱡᱟᱦᱟᱸ ᱫᱟᱭᱤᱛᱛᱚ ᱟᱵᱚ ᱠᱚᱴᱷᱮᱱ ᱢᱮᱱᱟᱜᱼᱟ, ᱟᱨ ᱚᱱᱟ ᱫᱟᱭᱤᱛᱛᱚ ᱫᱚ ᱢᱤᱫᱴᱮᱱ ᱦᱟᱞᱠᱟ ᱵᱤᱥᱚᱭ ᱫᱚ ᱵᱟᱝ ᱠᱟᱱᱟ᱾ ᱛᱚ ᱚᱱᱟᱛᱮ ᱡᱟᱦᱟᱱ ᱵᱤᱥᱚᱭ ᱜᱮᱵᱚ ᱨᱚᱲᱮᱜᱼᱟ, ᱢᱮᱱᱫᱚ ᱡᱟᱦᱟᱱ ᱵᱤᱥᱚᱭ ᱜᱮ ᱮᱴᱟᱜ ᱦᱚᱲ ᱴᱷᱮᱱ ᱵᱚ ᱨᱤᱯᱨᱮᱡᱮᱱᱴ ᱮᱜᱼᱟ, ᱚᱱᱟ ᱤᱫᱤ ᱠᱟᱛᱮ, ᱚᱱᱟ ᱞᱟᱦᱟᱨᱮ ᱟᱵᱚ ᱠᱚ ᱮᱡᱩᱠᱮᱴ, ᱢᱮᱱᱫᱚ ᱠᱚᱢ ᱥᱮ ᱠᱚᱢ ᱜᱮᱭᱟᱱ ᱨᱮᱭᱟᱜ ᱯᱚᱨᱤᱯᱚᱠᱠᱚᱛᱟ ᱫᱚᱨᱠᱟᱨ, ᱚᱱᱟ ᱵᱟᱵᱚᱫ ᱛᱮ ᱡᱮᱢᱚᱱ ᱥᱚᱴᱷᱤᱠ ᱞᱮᱠᱟᱛᱮ ᱟᱵᱚ ᱠᱚᱵᱚ ᱞᱟᱹᱭ ᱡᱟᱹᱦᱤᱨ ᱫᱟᱲᱮᱭᱟᱠᱚᱣᱟ᱾